1 ᱱᱚᱢᱵᱚᱨ ᱠᱩᱠᱞᱤ, ᱰᱟᱴᱟ ᱟᱨ ᱡᱟᱝ ᱨᱮ ᱪᱮᱫ ᱛᱚᱛᱛᱣᱚ ᱧᱟᱢᱚᱜ ᱠᱟᱱᱟ? ᱚᱯᱥᱮᱱ A, potassium व कैल्शियम, B, calcium व मैग्नीशियम, C, calcium व फॉस्फोरस, D, phosphorus व सल्फर। ᱛᱮᱞᱟ ᱚᱯᱥᱮᱱ C, calcium व फॉस्फोरस। 2 ᱱᱚᱢᱵᱚᱨ ᱠᱩᱠᱞᱤ, ᱦᱟᱲᱟᱢ ᱦᱚᱲᱟᱜ ᱡᱟᱝ ᱪᱮᱫᱟᱜ ᱠᱚᱢᱡᱳᱨ ᱪᱟᱵᱟᱜ ᱠᱟᱱᱟ? ᱚᱯᱥᱮᱱ A, iodine ᱵᱟᱝᱛᱮ, B, iron ᱵᱟᱝᱛᱮ, C, calcium ᱵᱟᱝᱛᱮ, D, cobalt ᱵᱟᱝᱛᱮ᱾ ᱛᱮᱞᱟ ᱚᱯᱥᱮᱱ C, calcium ᱵᱟᱝᱛᱮ᱾ 3 ᱱᱚᱢᱵᱚᱨ ᱠᱩᱠᱞᱤ, ᱢᱟᱹᱱᱢᱤ ᱡᱤᱵᱚᱱ ᱠᱟᱞ ᱨᱮ ᱛᱤᱱᱟᱹᱜ ᱰᱟᱴᱟ ᱵᱟᱨ ᱫᱷᱟᱣ ᱦᱟᱨᱟᱜ ᱠᱟᱱᱟ? ᱚᱯᱥᱮᱱ A, ᱪᱟᱨ ᱰᱟᱴᱟ, B, 12 data, C, 20 data, D, 28 data. ᱛᱮᱞᱟ ᱚᱯᱥᱮᱱ C, 20 data. 4 ᱱᱚᱢᱵᱚᱨ ᱠᱩᱠᱞᱤ, ᱢᱟᱹᱱᱢᱤ ᱦᱚᱲᱢᱚ ᱨᱮ ᱯᱟᱪᱚᱱ ᱨᱮᱭᱟᱜ ᱥᱟᱸᱜᱮ ᱵᱷᱟᱜᱽ ᱚᱠᱟ ᱟᱝ ᱨᱮ ᱪᱟᱵᱟᱜ ᱠᱟᱱᱟ? ᱚᱯᱥᱮᱱ A, ᱦᱟᱛᱟᱝ, B, ᱢᱚᱴᱟ ᱞᱟᱡ, C, ᱯᱟᱛᱞᱟ ᱞᱟᱡ, D, ᱤᱱ ᱵᱚᱨᱚ᱾ ᱛᱮᱞᱟ ᱚᱯᱥᱮᱱ C, ᱯᱟᱛᱞᱟ ᱞᱟᱡ᱾ 5 ᱱᱚᱢᱵᱚᱨ ᱠᱩᱠᱞᱤ, ᱢᱟᱹᱱᱢᱤ ᱦᱚᱲᱢᱚ ᱨᱮ ᱯᱟᱪᱚᱱ ᱠᱟᱹᱢᱤ ᱚᱠᱟᱨᱮ ᱮᱦᱚᱵᱚᱜ ᱠᱟᱱᱟ? ᱚᱯᱥᱮᱱ A, ᱞᱟᱡ ᱨᱮ, B, ᱢᱚᱪᱟ ᱨᱮ, C, ᱦᱟᱲᱦᱟᱫ ᱥᱤᱥᱤᱨ ᱨᱮ, D, ᱱᱟᱹᱞᱤ ᱨᱮ᱾ ᱛᱮᱞᱟ ᱚᱯᱥᱮᱱ B, ᱢᱚᱪᱟ ᱨᱮ᱾